ᱠᱷᱮᱨᱣᱟᱲ ᱨᱮᱦᱮᱫ ᱥᱮᱸᱫᱮᱫ ᱯᱟᱦᱴᱟ ᱠᱷᱚᱱ ᱥᱟᱱᱟᱢ ᱵᱚᱭᱦᱟ ᱢᱤᱥᱤ ᱠᱚ ᱥᱟᱶᱛᱮ ᱜᱟᱛᱮ ᱠᱚᱦᱚᱸ ᱥᱟᱹᱜᱩᱱ ᱫᱟᱨᱟᱢ᱾ ᱤᱧ ᱜᱮ ᱠᱩᱵᱨᱟᱹᱡᱽ ᱢᱚᱫᱷᱩᱥᱩᱫᱚᱱ᱾ ᱠᱤᱪᱷᱤ ᱫᱤᱱ ᱛᱟᱭᱚᱢ ᱛᱮᱦᱮᱧ ᱤᱱᱫᱨᱚ ᱢᱟᱹᱨᱤᱪ ᱫᱟᱨᱮ ᱨᱮᱱᱟᱝ ᱨᱟᱱ ᱜᱩᱱ ᱜᱮᱵᱚᱱ ᱵᱟᱲᱟᱭ ᱞᱮᱜᱮ᱾ ᱱᱚᱣᱟ ᱫᱚ ᱢᱤᱫᱴᱟᱝ ᱠᱟᱹᱴᱤᱡ ᱵᱩᱫᱟᱹ ᱫᱟᱨᱮ ᱠᱟᱱᱟ᱾ ᱱᱚᱣᱟ ᱫᱚ ᱡᱟᱹᱥᱛᱤ ᱦᱚᱨ ᱫᱷᱟᱨᱮ, ᱵᱟᱹᱫᱽ ᱟᱲᱮ ᱠᱚᱨᱮ ᱟᱨ ᱵᱟᱝ ᱤᱴᱟᱹ ᱠᱟᱸᱛ ᱥᱩᱨ ᱠᱚᱨᱮ ᱫᱟᱨᱮ ᱠᱚᱜᱼᱟ᱾ 2-3 ᱯᱷᱩᱴ ᱜᱟᱱ ᱩᱥᱩᱞᱚᱜᱼᱟ᱾ ᱱᱚᱣᱟ ᱨᱮᱱᱟᱝ ᱥᱟᱠᱟᱢ ᱫᱚ ᱪᱮᱬᱮ ᱵᱤᱞᱤ ᱠᱚ ᱞᱮᱠᱟ ᱟᱨ ᱟᱹᱰᱤ ᱱᱚᱨᱚᱢ ᱜᱮᱭᱟ᱾ ᱥᱟᱠᱟᱢ ᱨᱮᱱᱟᱝ ᱫᱷᱟᱨᱮ ᱫᱷᱟᱨᱮ ᱛᱮᱫᱚ ᱫᱟᱛᱨᱚᱢ ᱞᱮᱠᱟ ᱟᱨ ᱰᱷᱟᱹᱴᱠᱟᱹᱜ ᱫᱚ ᱡᱤᱞᱤᱧ ᱡᱤᱞᱤᱧ ᱜᱮᱭᱟ᱾ ᱵᱟᱦᱟ ᱫᱚ ᱢᱤᱢᱤᱫᱴᱟᱝ ᱜᱮ ᱵᱟᱦᱟᱜᱼᱟ᱾ ᱡᱚ ᱫᱚ ᱠᱟᱹᱴᱤᱡ ᱠᱟᱹᱴᱤᱡ᱾ ᱥᱟᱱᱛᱟᱲ ᱛᱮᱦᱚᱸ ᱫᱤᱠᱩ ᱠᱚ ᱟᱸᱡᱚᱢ ᱞᱮᱠᱟ ᱛᱮᱜᱮ ᱤᱱᱫᱨᱚ ᱢᱟᱹᱨᱤᱪ ᱜᱮᱵᱚᱱ ᱢᱮᱛᱟᱜ ᱠᱟᱱᱟ᱾ ᱟᱨ ᱡᱩᱫᱤ ᱚᱠᱚᱭ ᱠᱚ ᱱᱚᱣᱟ ᱨᱮᱱᱟᱝ ᱧᱩᱛᱩᱢ ᱥᱟᱱᱛᱟᱲ ᱛᱮᱯᱮ ᱵᱟᱲᱟᱭ ᱠᱷᱟᱱ, ᱠᱚᱢᱮᱱᱴ ᱨᱮ ᱚᱞ ᱯᱮ᱾ ᱦᱤᱱᱫᱤ ᱛᱮᱢᱟ ᱠᱷᱚᱠᱟᱞᱤ ᱠᱚ ᱢᱮᱛᱟᱜ ᱠᱟᱱᱟ, ᱩᱲᱤᱭᱟ ᱛᱮᱢᱟ ᱤᱱᱫᱨᱚ ᱢᱟᱹᱨᱤᱪ ᱟᱨ ᱵᱟᱝ ᱱᱟᱠᱚ ᱪᱚᱲᱟ ᱦᱚᱸᱠᱚ ᱢᱮᱛᱟᱜ ᱠᱟᱱᱟ, ᱵᱟᱝᱞᱟ ᱛᱮᱢᱟ ᱢᱩᱠᱛᱟ ᱡᱷᱟᱹᱨᱤ ᱠᱚ ᱢᱮᱛᱟᱜ ᱠᱟᱱᱟ᱾ ᱤᱱᱫᱨᱚ ᱢᱟᱹᱨᱤᱪ ᱛᱮ ᱪᱮᱫ ᱪᱮᱫ ᱵᱮᱢᱟᱨ ᱵᱮᱵᱮᱥᱟ, ᱚᱱᱟ ᱜᱮᱵᱚᱱ ᱵᱟᱲᱟᱭ ᱜᱚᱫ ᱞᱮᱜᱮ᱾ ᱮᱦᱚᱵ ᱨᱮ ᱢᱤᱫᱴᱟᱝ ᱨᱟᱱ ᱵᱚᱱ ᱵᱟᱲᱟᱭ ᱞᱮᱜᱮ᱾ ᱡᱟᱦᱟᱸᱭ ᱠᱚᱠᱚ ᱯᱚᱛᱷᱨᱤ ᱵᱮᱢᱟᱨ ᱞᱮᱱᱠᱷᱟᱱ, ᱡᱮᱢᱚᱱ ᱜᱚᱞ ᱵᱞᱟᱰᱟᱨ ᱥᱴᱳᱱ, ᱠᱤᱰᱱᱤ ᱥᱴᱳᱱ ᱪᱮ ᱢᱩᱛᱨᱚ ᱱᱚᱲᱤ ᱥᱴᱳᱱ, ᱡᱟᱦᱟᱸ ᱜᱮ ᱦᱩᱭ ᱠᱚᱜ, ᱢᱚᱬᱮ ᱛᱩᱨᱩᱭ ᱜᱚᱴᱟᱝ ᱫᱟᱨᱮ ᱨᱮᱦᱮᱫ ᱥᱟᱨᱟᱜ ᱚᱨ ᱛᱩᱫ ᱟᱹᱜᱩ ᱠᱟᱛᱮ, ᱟᱹᱨᱩᱵ ᱯᱩᱨᱪᱷᱟᱹ ᱠᱟᱛᱮ, ᱛᱟᱥᱮ ᱨᱚᱦᱚᱲ ᱛᱟᱭᱚᱢ ᱟᱛᱟᱨ ᱛᱚᱨᱚᱡ ᱠᱟᱛᱮ, ᱥᱮᱛᱟᱜ 2 ᱜᱨᱟᱢ, ᱟᱹᱭᱩᱵ 2 ᱜᱨᱟᱢ ᱦᱤᱥᱟᱹᱵ ᱛᱚᱨᱚᱡ, ᱯᱩᱥᱤ ᱠᱟᱴᱟ ᱦᱮᱰᱮᱡ ᱫᱟᱜ ᱥᱟᱞᱟᱜ 15-20 ᱫᱤᱱ ᱡᱚᱢ ᱞᱮᱠᱷᱟᱱ ᱯᱚᱥᱟᱜ ᱠᱟᱛᱮ ᱯᱚᱛᱷᱨᱤ ᱯᱚᱨᱤᱥᱨᱟ ᱥᱟᱞᱟᱜ ᱚᱰᱚᱠᱚᱜᱼᱟ᱾ ᱟᱨᱦᱚᱸ ᱫᱚᱥᱟᱨ ᱨᱟᱱ ᱵᱚ ᱵᱟᱰᱟᱭ ᱞᱮᱜᱮ᱾ ᱡᱟᱦᱟᱸᱭ ᱠᱚ ᱞᱩᱛᱩᱨ ᱦᱟᱹᱥᱩ ᱪᱮ ᱞᱩᱛᱩᱨ ᱵᱤᱞᱤᱜ ᱠᱷᱟᱱ, ᱤᱱᱫᱨᱚ ᱢᱟᱹᱨᱤᱪ ᱥᱟᱠᱟᱢ ᱨᱟᱥᱟ ᱥᱟᱞᱟᱜ ᱠᱟᱹᱴᱤᱡ ᱛᱩᱞᱩᱡ ᱵᱩᱞᱩᱝ ᱢᱮᱥᱟ ᱠᱟᱛᱮ ᱵᱟᱨ ᱴᱷᱚᱯ ᱠᱟᱛᱮ ᱫᱤᱱᱴᱟᱨᱮ ᱵᱟᱨ ᱫᱷᱟᱣ ᱞᱩᱛᱩᱨ ᱨᱮ ᱴᱷᱚᱯᱟᱜ ᱠᱷᱟᱱ ᱞᱩᱛᱩᱨ ᱦᱟᱹᱥᱩ, ᱞᱩᱛᱩᱨ ᱵᱤᱞᱤ ᱞᱚᱜᱚᱱ ᱵᱮᱥᱚᱜᱼᱟ᱾ ᱟᱨᱦᱚᱸ ᱛᱮᱥᱟᱨ ᱨᱟᱱ ᱵᱚ ᱵᱟᱰᱟᱭ ᱞᱮᱜᱮ᱾ ᱡᱟᱦᱟᱸᱭ ᱠᱚᱣᱟᱜ ᱡᱷᱟᱰᱟ ᱴᱷᱤᱠ ᱛᱮ ᱵᱟᱝ ᱪᱟᱞᱟᱜ ᱠᱷᱟᱱ, ᱤᱱᱫᱨᱚ ᱢᱟᱹᱨᱤᱪ ᱨᱮᱦᱮᱫ ᱟᱨ ᱥᱟᱠᱟᱢ ᱨᱚᱦᱚᱲ ᱠᱟᱛᱮ ᱦᱮᱢᱫᱚᱥᱛᱟ ᱛᱮ ᱪᱩᱨᱱᱚ ᱵᱮᱱᱟᱣ ᱠᱟᱛᱮ 1 ᱪᱟᱢᱚᱪ ᱦᱤᱥᱟᱹᱵ ᱞᱚᱞᱚ ᱫᱟᱜ ᱥᱟᱞᱟᱜ ᱡᱚᱢ ᱞᱮᱠᱷᱟᱱ ᱟᱥᱟᱱ ᱛᱮ ᱡᱷᱟᱰᱟ ᱦᱩᱭᱩᱜᱼᱟ᱾ ᱢᱩᱪᱟᱹᱫ ᱨᱮ ᱟᱯᱮ ᱠᱚᱴᱷᱮᱱ ᱱᱮᱦᱚᱨ ᱛᱟᱦᱮᱸᱭᱮᱱᱟ, ᱡᱟᱦᱟᱸᱭ ᱠᱚ ᱠᱷᱮᱨᱣᱟᱲ ᱨᱮᱦᱮᱫ ᱥᱮᱸᱫᱮᱫ ᱨᱮᱯᱮ ᱱᱟᱣᱟ ᱜᱮ ᱠᱷᱟᱱ, ᱞᱟᱭᱤᱠ ᱧᱚᱜ ᱠᱟᱜ ᱯᱮ, ᱥᱮᱭᱟᱨ ᱧᱚᱜ ᱠᱟᱜ ᱯᱮ, ᱥᱟᱵᱥᱠᱨᱟᱭᱤᱵ ᱠᱟᱜ ᱯᱮ᱾ ᱢᱩᱪᱟᱹᱫ ᱨᱮ ᱵᱮᱞ ᱟᱭᱠᱚᱱ ᱫᱟᱵᱟᱣ ᱟᱞᱚᱯᱮ ᱦᱤᱲᱤᱧᱟ᱾ ᱤᱱᱟᱹ ᱫᱚ ᱱᱟᱣᱟ ᱱᱟᱣᱟ ᱨᱟᱱ ᱫᱟᱨᱮ ᱡᱟᱦᱟᱸ ᱟᱲᱟᱜᱚᱜᱼᱟ, ᱱᱳᱴᱤᱯᱷᱤᱠᱮᱥᱚᱱ ᱨᱮ ᱟᱯᱮ ᱴᱷᱮᱱ ᱢᱟᱲᱟᱝ ᱥᱮᱴᱮᱨᱚᱜᱼᱟ᱾ ᱟᱨᱦᱚᱸ ᱵᱷᱤᱰᱤᱭᱳ ᱟᱸᱡᱚᱢ ᱢᱩᱪᱟᱹᱫ ᱠᱟᱛᱮ ᱰᱮᱥᱠᱨᱤᱯᱥᱚᱱ ᱵᱚᱠᱥ ᱨᱮᱯᱮ ᱧᱮᱞ ᱧᱚᱜ ᱞᱮᱠᱷᱟᱱ ᱴᱷᱟᱹᱣᱠᱟᱹ ᱴᱷᱟᱹᱣᱠᱟᱹ ᱨᱟᱱ ᱯᱮ ᱵᱟᱰᱟᱭ ᱧᱟᱢ ᱫᱟᱲᱮᱭᱟᱜᱼᱟ ᱟᱨ ᱯᱮ ᱪᱮᱥᱴᱟᱭ ᱠᱷᱟᱱ ᱱᱤᱡᱮ ᱪᱮᱫ ᱠᱟᱛᱮ ᱯᱮ ᱵᱮᱱᱟᱣ ᱫᱟᱲᱮᱭᱟᱜᱼᱟ᱾ ᱢᱟ ᱛᱚᱵᱮ ᱡᱟᱹᱥᱛᱤ ᱵᱟᱝ ᱞᱟᱦᱟ ᱠᱟᱛᱮ ᱛᱮᱦᱮᱧ ᱫᱚ ᱱᱤᱱᱟᱹᱜ ᱨᱮᱜᱮᱧ ᱛᱟᱦᱮᱱ ᱠᱟᱱ ᱛᱟᱵᱚᱱᱟ᱾